ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱛᱮ ᱟᱯᱮ ᱠᱚ ᱡᱚᱛᱚᱧ ᱥᱟᱹᱜᱩᱱ ᱫᱟᱨᱟᱢᱮᱫ ᱯᱮᱭᱟ᱾ ᱟᱨ ᱪᱮᱫ ᱞᱮᱠᱟ ᱢᱮᱱᱟᱜ ᱯᱮᱭᱟ ᱛᱟᱵᱚᱱ? ᱟᱥᱟ ᱤᱧ ᱡᱚᱛᱚ ᱦᱚᱲ ᱱᱟᱯᱟᱭ ᱨᱮᱜᱮ ᱢᱮᱱᱟᱜ ᱵᱚᱱᱟ᱾ ᱟᱨ ᱟᱹᱰᱤ ᱥᱚᱠᱛᱚ ᱥᱤᱛᱩᱝ ᱠᱟᱱᱟ, ᱱᱚᱛᱮ ᱫᱚ ᱫᱟᱨᱮ ᱢᱮᱱᱟᱜ ᱛᱮ ᱱᱚᱛᱮ ᱩᱢᱩᱞ ᱟᱠᱟᱱᱟ᱾ ᱱᱚᱛᱮ ᱫᱚ ᱥᱤᱛᱩᱝ ᱪᱮᱫ ᱞᱮᱠᱟ᱾ ᱛᱚ ᱱᱤᱛᱚᱝ ᱤᱧ ᱱᱚᱛᱮ ᱞᱟᱛᱟᱨ ᱥᱮᱱ ᱦᱮᱡ ᱟᱠᱟᱱᱟᱹᱧ᱾ ᱱᱚᱜᱼᱚ ᱱᱚᱝᱠᱟᱛᱮ ᱵᱤᱨ ᱠᱚᱸᱰᱷᱟ ᱱᱚᱜᱼᱚ ᱱᱚᱣᱟ ᱠᱚᱨᱮ ᱢᱮᱱᱟᱜᱼᱟ᱾ ᱛᱚ ᱱᱚᱣᱟ ᱜᱤᱧ ᱤᱫᱤ ᱞᱟᱹᱜᱤᱫ ᱦᱟᱸᱜ, ᱱᱚᱜᱼᱚ ᱱᱚᱝᱠᱟᱛᱮ ᱱᱚᱣᱟᱧ ᱥᱤᱫ ᱤᱫᱤ ᱞᱟᱹᱜᱤᱫ᱾ ᱱᱚᱜᱼᱚᱭ ᱛᱟᱨᱟᱝ, ᱚᱱᱟ ᱫᱚ ᱵᱤᱨ ᱠᱚᱸᱰᱷᱟ᱾ ᱛᱚ ᱱᱟᱦᱟᱜ ᱤᱧ ᱟᱨ ᱥᱤᱫ ᱧᱚᱜ ᱞᱟᱹᱜᱤᱫ ᱛᱟᱵᱚᱱ, ᱛᱤᱱᱟᱹᱜ ᱜᱟᱱ ᱦᱟᱸᱜ ᱥᱤᱫ ᱧᱟᱢᱮᱫ ᱟᱹᱧ᱾ ᱛᱚ ᱛᱮᱦᱮᱧᱟᱜ ᱵᱞᱚᱜ ᱵᱷᱤᱰᱤᱭᱳ ᱫᱚ ᱱᱟᱦᱟᱜ ᱱᱚᱰᱮ ᱠᱷᱚᱱᱟᱜ ᱜᱮᱵᱚᱱ ᱮᱛᱚᱦᱚᱵᱮᱜᱼᱟ᱾ ᱟᱨ ᱵᱷᱤᱰᱤᱭᱳ ᱨᱮ ᱛᱟᱵᱚᱱ ᱡᱚᱲᱟᱣ ᱠᱟᱛᱮᱱ ᱛᱟᱦᱮᱸ ᱠᱚᱜ ᱯᱮ᱾ ᱟᱨ ᱵᱟᱰᱟᱭ ᱦᱚᱪᱚ ᱵᱚᱱᱟᱹᱧ ᱱᱟᱦᱟᱜ ᱪᱮᱫ ᱞᱟᱹᱜᱤᱫ ᱱᱚᱣᱟᱧ ᱤᱫᱤᱭᱮᱜᱼᱟ᱾ ᱟᱨ ᱱᱚᱣᱟ ᱠᱚᱧ ᱤᱫᱤ ᱛᱟᱨᱟᱭᱮᱜᱼᱟ᱾ ᱟᱨ ᱱᱟᱦᱟᱜ ᱱᱚᱰᱮ ᱥᱚᱨᱮᱱ ᱥᱟᱨ ᱛᱤᱠᱤᱱᱟᱜ ᱵᱟᱲᱜᱮ ᱨᱮ ᱛᱩᱨᱥᱤ ᱫᱟᱨᱮ ᱢᱮᱱᱟᱜᱼᱟ, ᱛᱚ ᱚᱱᱟ ᱠᱚᱧ ᱤᱫᱤ ᱛᱟᱨᱟᱭ ᱞᱟᱹᱜᱤᱫ᱾ ᱟᱵᱚ ᱢᱟ ᱪᱮᱛᱟᱱ ᱩᱛᱟᱹᱨ ᱨᱮ ᱪᱮᱫ ᱫᱟᱨᱮ ᱦᱚᱸ ᱜᱮ ᱵᱟᱹᱱᱩᱜ ᱟᱹᱱᱤᱡ, ᱛᱩᱨᱥᱤ ᱫᱟᱨᱮ ᱦᱚᱸ ᱵᱟᱹᱧ ᱨᱚᱦᱚᱭ ᱟᱠᱟᱫᱼᱟ, ᱛᱚ ᱚᱱᱟ ᱠᱚ ᱤᱫᱤ ᱛᱟᱨᱟᱭ ᱞᱟᱹᱜᱤᱫ ᱱᱟᱦᱟᱜ ᱤᱧ᱾ ᱛᱩᱨᱥᱤ ᱫᱟᱨᱮ ᱱᱚᱜᱼᱚ ᱱᱚᱝᱠᱟᱛᱮ ᱫᱟᱨᱮ ᱟᱠᱟᱱᱟ, ᱰᱨᱮᱱ ᱰᱨᱮᱱ ᱛᱮ᱾ ᱪᱮᱛᱟᱱ ᱠᱚᱨᱮ ᱫᱚ ᱵᱟᱹᱱᱩᱜ ᱟᱹᱱᱤᱡ, ᱢᱟᱜ ᱜᱤᱰᱤ ᱪᱟᱵᱟ ᱟᱠᱟᱫ ᱠᱤᱱ᱾ ᱱᱮᱛᱟᱨ ᱜᱮ ᱫᱟᱨᱮᱜ ᱠᱟᱱᱟ, ᱱᱚᱜᱼᱚᱭ ᱟᱹᱰᱤ ᱪᱮᱦᱨᱟ ᱫᱟᱨᱮ ᱜᱚᱫ ᱟᱠᱟᱱᱟ, ᱞᱮᱜᱮᱡ ᱞᱮᱜᱮᱡ ᱟᱲᱟᱜ ᱞᱮᱠᱟ ᱧᱮᱞ ᱜᱚᱫᱚᱜ ᱠᱟᱱᱟ᱾ ᱵᱟᱨᱦᱮ ᱥᱮᱱ ᱠᱷᱚᱱᱟᱜ ᱛᱟᱵᱚᱱ ᱱᱚᱜᱼᱚ ᱱᱚᱣᱟ ᱥᱟᱢᱟᱱ ᱠᱚᱧ ᱟᱹᱜᱩ ᱠᱮᱜᱼᱟ, ᱱᱚᱛᱮ ᱯᱮ ᱧᱮᱞ ᱫᱟᱲᱮᱭᱟᱜ ᱠᱟᱱ ᱜᱮᱭᱟ᱾ ᱟᱨ ᱱᱚᱣᱟ ᱫᱚ ᱵᱤᱨ ᱠᱚᱸᱰᱷᱟ ᱠᱟᱱᱟ᱾ ᱛᱚ ᱱᱚᱛᱮ ᱨᱮ ᱥᱟᱨ ᱢᱮᱱᱟᱭᱟ, ᱟᱡ ᱫᱚ ᱢᱮᱨᱟᱞᱮ ᱜᱮᱫᱮᱜᱼᱟᱭ᱾ ᱱᱚᱣᱟ ᱛᱚᱨᱟ ᱢᱮᱨᱟᱞ ᱜᱮᱫ ᱦᱩᱭᱩᱜ ᱠᱟᱱᱟ᱾ ᱱᱚᱣᱟ ᱫᱚ ᱱᱟᱦᱟᱜ ᱟᱹᱫᱤᱵᱟᱹᱥᱤ ᱦᱮᱭᱟᱨ ᱚᱭᱮᱞ ᱛᱮᱭᱟᱨ ᱦᱩᱭᱩᱜ ᱠᱟᱱᱟ᱾ ᱚᱱᱟ ᱵᱚᱦᱚᱜ ᱩᱵ ᱟᱞᱚ ᱧᱩᱨᱩᱜ ᱢᱟ ᱟᱨ ᱵᱚᱦᱚᱜ ᱨᱮᱱᱟᱜ ᱩᱵ ᱡᱤᱞᱤᱧᱚᱜ ᱢᱟ, ᱚᱱᱟ ᱵᱟᱠᱷᱨᱟ ᱥᱩᱱᱩᱢ ᱛᱮᱭᱟᱨ ᱦᱩᱭᱩᱜ ᱠᱟᱱᱟ᱾ ᱟᱨ ᱱᱚᱜᱼᱚ ᱱᱚᱣᱟ ᱫᱚ ᱢᱮᱨᱟᱞ ᱠᱟᱱᱟ᱾ ᱠᱮᱢᱮᱨᱟᱢᱮᱱ ᱱᱚᱛᱮ ᱟᱹᱜᱩ ᱧᱚᱜ ᱢᱮ, ᱵᱟᱭ ᱧᱮᱞᱚᱜ ᱠᱟᱱᱟ᱾ ᱱᱚᱣᱟ ᱫᱚ ᱢᱮᱨᱟᱞ ᱜᱮᱫ ᱦᱩᱭᱩᱜ ᱠᱟᱱᱟ, ᱱᱚᱜᱼᱚᱭ ᱱᱚᱝᱠᱟ᱾ ᱮᱱᱟᱝ ᱠᱷᱚᱱ ᱪᱷᱩᱴᱟᱹᱣ ᱦᱩᱭ ᱟᱠᱟᱱᱟ, ᱱᱚᱜᱼᱚ ᱱᱚᱝᱠᱟ ᱟᱫᱷᱟᱱ ᱫᱚ ᱜᱮᱫ ᱜᱮᱫ ᱛᱮ ᱦᱮᱸᱫᱮᱭᱮᱱᱟ᱾ ᱟᱨ ᱢᱤᱫ ᱫᱷᱟᱣ ᱨᱮ ᱵᱟᱭ ᱜᱮᱫ ᱪᱟᱵᱟ ᱫᱟᱲᱮᱭᱟᱜᱼᱟ᱾ ᱵᱤᱨ ᱠᱚᱸᱰᱷᱟ ᱠᱟᱱᱟ, ᱱᱚᱜᱼᱚᱭ ᱱᱚᱝᱠᱟ ᱧᱮᱞᱚᱜᱼᱟ ᱵᱤᱨ ᱠᱚᱸᱰᱷᱟ᱾ ᱟᱯᱮ ᱥᱮᱫ ᱱᱟᱦᱟᱜ ᱚᱠᱟ ᱞᱮᱠᱟ ᱠᱚ ᱢᱮᱱᱟ, ᱚᱠᱟ ᱚᱠᱟ ᱡᱟᱭᱜᱟ ᱨᱮ, ᱠᱚᱢᱮᱱᱴ ᱠᱟᱛᱮ ᱞᱟᱹᱭ ᱯᱮ ᱛᱟᱵᱚᱱ᱾ ᱟᱨ ᱱᱚᱣᱟ ᱫᱚ ᱦᱩᱭᱩᱜ ᱠᱟᱱᱟ ᱱᱤᱢ ᱥᱟᱠᱟᱢ, ᱟᱨ ᱱᱚᱣᱟ ᱫᱚ ᱮᱞᱟᱭᱵᱷᱮᱨᱟ, ᱮᱞᱟᱭᱵᱷᱮᱨᱟ᱾ ᱢᱟᱱᱮ ᱩᱲᱤᱭᱟ ᱛᱮᱫᱚ ᱠᱚ ᱢᱮᱱᱟ ᱜᱷᱤ ᱠᱩᱸᱣᱟᱨᱤ, ᱟᱨ ᱥᱟᱱᱛᱟᱲ ᱛᱮᱫᱚ ᱪᱮᱫ ᱪᱚ ᱱᱟᱦᱟᱜ ᱠᱚ ᱢᱮᱱᱟ᱾ ᱟᱨ ᱟᱞᱳᱵᱮᱨᱟ ᱫᱚ ᱮᱱᱠᱷᱟᱱ ᱪᱮᱫ ᱛᱮᱠᱚ ᱢᱮᱱᱟ? ᱟᱞᱳᱵᱮᱨᱟ ᱫᱚ ᱤᱝᱞᱤᱥ ᱛᱮᱠᱚ ᱢᱮᱱᱟ᱾ ᱚ ᱦᱚᱸ᱾ ᱟᱨ ᱱᱚᱣᱟ ᱫᱚ ᱦᱩᱭᱩᱜ ᱠᱟᱱᱟ ᱪᱮᱫ ᱵᱟᱦᱟ? ᱡᱚᱵᱟ ᱵᱟᱦᱟ᱾ ᱡᱚᱵᱟ ᱵᱟᱦᱟ᱾ ᱦᱚᱸ᱾ ᱟᱨ ᱱᱚᱣᱟ ᱦᱩᱭᱩᱜ ᱠᱟᱱᱟ ᱛᱩᱞᱥᱤ ᱥᱟᱠᱟᱢ᱾ ᱟᱨ ᱱᱚᱣᱟ ᱦᱩᱭᱩᱜ ᱠᱟᱱᱟ ᱢᱤᱴᱷᱟ ᱱᱤᱢ, ᱦᱤᱱᱫᱤ ᱛᱮᱠᱚ ᱢᱮᱱᱟ ᱢᱤᱴᱷᱟ ᱱᱤᱢ, ᱩᱰᱤᱭᱟ ᱛᱮᱫᱚ ᱠᱚ ᱢᱮᱱᱟ ᱵᱷᱩᱨᱥᱩᱸᱜᱟ ᱥᱟᱠᱟᱢ, ᱥᱟᱱᱛᱟᱲ ᱛᱮᱦᱚᱸ ᱱᱟᱦᱟᱜ ᱵᱚᱱ ᱢᱮᱱᱮᱫᱼᱟ ᱵᱷᱩᱨᱥᱩᱸᱜᱟ ᱥᱟᱠᱟᱢ ᱜᱮ᱾ ᱟᱨ ᱱᱚᱣᱟ ᱫᱚ ᱱᱚᱣᱟ ᱵᱟᱦᱟ ᱨᱮᱱᱟᱜ ᱥᱟᱠᱟᱢ ᱠᱟᱱᱟ᱾ ᱟᱨ ᱱᱚᱣᱟ ᱫᱚ ᱯᱮᱲᱟ ᱥᱟᱠᱟᱢ ᱠᱟᱱᱟ᱾ ᱯᱟᱥᱮᱡ ᱪᱚᱠᱚ ᱢᱮᱱᱟ ᱯᱮᱲᱟ, ᱚᱱᱟ ᱪᱤᱠᱟᱹᱧ ᱢᱮᱱ ᱠᱮᱫᱼᱟ ᱤᱧ ᱦᱚᱸ ᱯᱮᱲᱟ ᱥᱟᱠᱟᱢ᱾ ᱛᱚ ᱟᱞᱮ ᱥᱮᱫ ᱫᱚᱠᱚ ᱢᱮᱱᱟ ᱥᱩᱭᱛᱩᱢᱵᱟᱹ, ᱥᱩᱭᱛᱩᱢᱵᱟᱹ ᱥᱟᱠᱟᱢ᱾ ᱟᱨ ᱚᱱᱟ ᱫᱷᱩᱱᱤ ᱜᱷᱟᱥ᱾ ᱟᱨ ᱱᱚᱜᱼᱚ ᱱᱚᱝᱠᱟ ᱱᱟᱦᱟᱜ ᱱᱚᱰᱮ ᱫᱚ ᱱᱤᱱᱟᱹᱜ ᱫᱷᱟᱨᱟ ᱜᱮ ᱫᱚᱦᱚ ᱟᱠᱟᱱᱟ᱾ ᱟᱨᱦᱚᱸ ᱫᱚᱠᱟᱱ ᱨᱮᱱᱟᱜ ᱥᱟᱢᱟᱱ, ᱱᱚᱰᱤᱭᱟ ᱥᱩᱱᱩᱢ, ᱛᱟᱨᱯᱚᱨᱮ ᱯᱮᱸᱭᱟᱡᱽ, ᱛᱩᱲᱤ ᱟᱨ ᱥᱩᱱᱩᱢ᱾ ᱢᱮᱛᱷᱤ ᱠᱚ, ᱛᱩᱲᱤ ᱥᱩᱱᱩᱢ ᱠᱚ, ᱱᱚᱣᱟ ᱠᱚ ᱫᱚᱨᱠᱟᱨᱚᱜᱼᱟ᱾ ᱱᱚᱣᱟ ᱫᱚ ᱱᱟᱦᱟᱜ ᱫᱮᱥᱤᱭᱟᱜ ᱠᱟᱱᱟ ᱟᱨ ᱠᱤᱨᱤᱧᱟᱜ ᱫᱚ ᱱᱟᱦᱟᱜ ᱥᱩᱱᱩᱢ ᱠᱚᱜᱮ ᱢᱮᱱᱟᱜᱼᱟ, ᱚᱱᱛᱮ ᱨᱮ ᱫᱚᱦᱚ ᱟᱠᱟᱱᱟ᱾ ᱚᱱᱟ ᱡᱚᱛᱚ ᱢᱮᱥᱟ ᱠᱟᱛᱮ ᱦᱮᱰᱮᱡ ᱦᱩᱭᱩᱜᱼᱟ᱾ ᱢᱩᱪᱟᱹᱫ ᱫᱷᱟᱹᱵᱤᱡ ᱛᱟᱵᱚᱱ ᱵᱷᱤᱰᱤᱭᱳ ᱧᱮᱞ ᱯᱮ, ᱪᱮᱫ ᱪᱮᱫ ᱠᱚ ᱞᱟᱜᱟᱜ ᱠᱟᱱᱟ ᱱᱟᱦᱟᱜ ᱥᱟᱨᱮ ᱞᱟᱹᱭ ᱟᱵᱚᱱᱟ ᱪᱮ᱾ ᱞᱟᱜᱟᱣ ᱢᱟ ᱱᱟᱦᱟᱜ ᱱᱚᱜᱼᱚᱭ ᱱᱚᱣᱟ ᱜᱮ ᱞᱟᱜᱟᱜᱼᱟ, ᱢᱤᱫ ᱫᱷᱟᱣ ᱨᱮ ᱢᱮᱥᱟ ᱠᱟᱛᱮ᱾ ᱵᱟᱫ ᱵᱟᱹᱠᱤ ᱫᱚᱠᱟᱱ ᱥᱟᱢᱟᱱ ᱠᱚ ᱪᱮᱫ ᱠᱚ ᱞᱟᱜᱟᱜ ᱠᱟᱱᱟ ᱱᱟᱦᱟᱜ᱾ ᱦᱮᱰᱮᱡ ᱠᱮᱫ ᱠᱷᱟᱱ ᱜᱮ ᱵᱮᱱᱟᱣ ᱮᱱᱟ ᱟᱨ ᱪᱮᱫ᱾ ᱟᱨ ᱱᱚᱣᱟ ᱟᱹᱰᱤ ᱵᱮᱥ ᱨᱟᱱ ᱠᱟᱱᱟ᱾ ᱢᱤᱛᱟᱹᱧ ᱠᱟᱱᱟᱭ, ᱵᱮᱱᱟᱣ ᱧᱚᱜ ᱟᱹᱢᱟᱹᱧ, ᱵᱚᱦᱚᱜ ᱠᱚ ᱪᱟᱹᱰᱨᱤᱜ ᱠᱟᱱᱟ ᱛᱟᱢ ᱛᱮ, ᱦᱟᱛᱟᱝ ᱠᱚ ᱧᱮᱞᱚᱜ ᱠᱟᱱᱟ᱾ ᱟᱨ ᱚᱱᱟ ᱤᱫᱤ ᱛᱮ ᱱᱟᱦᱟᱜ ᱪᱮ᱾ ᱦᱳᱭ᱾ ᱱᱚᱜᱼᱚ ᱱᱚᱝᱠᱟ ᱛᱟᱵᱚᱱ ᱛᱮᱭᱟᱨ ᱦᱩᱭᱩᱜ ᱠᱟᱱᱟ᱾ ᱱᱚᱣᱟ ᱫᱚ ᱠᱟᱹᱴᱤᱡ ᱠᱟᱹᱴᱤᱡ ᱜᱮᱫ, ᱱᱮᱜᱼᱮ ᱱᱤᱱᱟᱹᱜ ᱜᱮᱫ᱾ ᱱᱤᱛᱚᱝ ᱦᱚᱸ ᱛᱟᱵᱚᱱ ᱱᱚᱰᱮ ᱠᱚᱨᱚᱱ ᱨᱮ ᱪᱚᱸᱫᱟ ᱦᱩᱭ ᱟᱠᱟᱱᱟ᱾ ᱱᱚᱣᱟ ᱫᱚ ᱛᱩᱲᱤ ᱥᱩᱱᱩᱢ ᱠᱟᱱᱟ, ᱦᱟᱯ ᱞᱤᱴᱟᱨ, ᱟᱫᱷᱟ ᱞᱤᱴᱟᱨ ᱛᱩᱲᱤ ᱥᱩᱱᱩᱢ᱾ ᱱᱚᱣᱟ ᱱᱟᱦᱟᱜ ᱱᱤᱛᱚᱝ ᱞᱚᱞᱚᱭᱮᱱᱟ᱾ ᱟᱨ ᱱᱚᱰᱮ ᱵᱚᱱ ᱢᱮᱥᱟᱣᱟᱜᱼᱟ ᱱᱚᱜᱼᱚᱭ ᱱᱚᱣᱟ ᱯᱟᱨᱟᱪᱩᱴ, ᱱᱚᱰᱤᱭᱟ ᱥᱩᱱᱩᱢ, ᱯᱟᱨᱟᱪᱩᱴ ᱠᱳᱢᱯᱟᱱᱤᱭᱟᱜ᱾ ᱱᱚᱣᱟ ᱵᱚᱱ ᱢᱮᱥᱟᱭᱟ ᱯᱟᱠᱷᱟ ᱯᱟᱠᱷᱤ 1 ᱞᱤᱴᱟᱨ᱾ ᱢᱮᱥᱟ ᱠᱟᱛᱮ ᱱᱚᱣᱟ ᱞᱚᱞᱚ ᱞᱮᱱᱠᱷᱟᱱ ᱦᱟᱱᱟ ᱱᱟᱦᱟᱜ ᱡᱟᱦᱟᱸ ᱵᱚᱱ ᱧᱮᱞ ᱠᱮᱜᱼᱟ, ᱢᱮᱨᱟᱞ ᱠᱚ, ᱛᱟᱨᱯᱚᱨᱮ ᱚᱱᱮ ᱡᱚᱵᱟ ᱵᱟᱦᱟ ᱠᱚ, ᱡᱚᱵᱟ ᱥᱟᱠᱟᱢ ᱠᱚ, ᱟᱨ ᱫᱷᱩᱵᱤ ᱜᱷᱟᱥ ᱠᱚ, ᱟᱨ ᱛᱩᱞᱥᱤ ᱥᱟᱠᱟᱢ ᱠᱚ, ᱟᱨ ᱱᱟᱦᱟᱜ ᱱᱚᱣᱟ ᱤᱭᱟᱹ ᱠᱚ, ᱪᱮᱫ ᱠᱚ ᱢᱮᱛᱟᱜᱟᱜᱼᱟ, ᱮᱞᱳᱵᱮᱨᱟ ᱠᱚ, ᱚᱱᱟ ᱠᱚ ᱱᱟᱦᱟᱜ ᱵᱚᱱ ᱢᱮᱥᱟᱭᱟ᱾ ᱟᱨ ᱱᱚᱣᱟ ᱥᱩᱱᱩᱢ ᱨᱮ ᱚᱱᱟ ᱠᱚᱵᱚᱱ ᱦᱮᱰᱮᱡᱟ᱾ ᱟᱨ ᱢᱮᱛᱷᱤ ᱱᱟᱦᱟᱜ ᱵᱚᱱ ᱞᱟᱜᱟᱣᱟ, ᱨᱟᱹᱥᱩᱱ, ᱯᱮᱸᱭᱟᱡᱽ ᱠᱚᱵᱚᱱ ᱞᱟᱜᱟᱣᱟ᱾ ᱯᱮᱸᱭᱟᱡᱽ ᱫᱚ ᱩᱵ ᱟᱞᱚ ᱧᱩᱨᱩᱜ ᱠᱷᱟᱹᱛᱤᱨ ᱟᱨ ᱩᱵ ᱡᱤᱞᱤᱧᱚᱜ ᱠᱷᱟᱹᱛᱤᱨ ᱚᱱᱟᱭ ᱠᱟᱹᱢᱤᱭᱟ᱾ ᱱᱤᱛᱚᱝ ᱫᱚ ᱱᱚᱣᱟ ᱛᱟᱵᱚᱱ ᱤᱭᱟᱹ ᱠᱟᱱᱟ, ᱢᱮᱛᱷᱤ᱾ ᱢᱮᱛᱷᱤ ᱵᱚᱱ ᱞᱟᱜᱟᱣᱟ, ᱱᱚᱣᱟ ᱱᱚᱝᱠᱟᱱᱟᱜ ᱢᱮᱛᱷᱤ ᱫᱟᱱᱟ ᱫᱚᱠᱟᱱ ᱠᱷᱚᱱ ᱠᱤᱨᱤᱧ ᱟᱹᱜᱩ ᱦᱩᱭ ᱟᱠᱟᱱᱟ᱾ ᱱᱚᱣᱟ ᱡᱟᱦᱟᱸ ᱱᱚᱰᱤᱭᱟ ᱥᱩᱱᱩᱢ ᱟᱨ ᱛᱩᱲᱤ ᱥᱩᱱᱩᱢ ᱵᱚᱱ ᱮᱢ ᱟᱠᱟᱫ ᱫᱚ, ᱱᱚᱰᱮ ᱵᱚᱱ ᱮᱢᱟᱜᱼᱟ ᱱᱚᱜᱼᱚ ᱱᱚᱝᱠᱟ᱾ ᱫᱟᱱᱟᱝ ᱮᱢ ᱥᱮ᱾ ᱱᱚᱣᱟ ᱮᱢ ᱦᱩᱭᱮᱱᱟ᱾ ᱛᱟᱨᱯᱚᱨᱮ ᱱᱚᱜᱼᱚ ᱱᱟ ᱱᱟᱦᱟᱜ ᱵᱚᱱ ᱞᱟᱜᱟᱣᱟ, ᱱᱚᱣᱟ ᱫᱚ ᱢᱮᱨᱟᱞ ᱠᱟᱱᱟ᱾ ᱢᱮᱨᱟᱞ᱾ ᱯᱟᱠᱷᱟ ᱯᱟᱠᱷᱤ ᱢᱮᱱᱟᱜᱼᱟ ᱟᱫᱷᱟ ᱠᱤᱞᱳ᱾ ᱟᱫᱷᱟ ᱠᱤᱞᱳ ᱠᱷᱚᱱ ᱡᱟᱹᱥᱛᱤ ᱜᱮᱭᱟ᱾ ᱟᱫᱷᱟ ᱠᱤᱞᱳ ᱠᱷᱚᱱ ᱡᱟᱹᱥᱛᱤ ᱜᱮᱭᱟ? ᱦᱮᱸ᱾ ᱢᱟᱰᱟᱢᱮ ᱢᱮᱱᱟ ᱟᱫᱷᱟ ᱠᱤᱞᱳ ᱠᱷᱚᱱ ᱡᱟᱹᱥᱛᱤ ᱜᱮᱭᱟ᱾ 800 ᱢᱮᱱᱟᱜᱼᱟ᱾ 800 ᱜᱨᱟᱢ ᱢᱮᱱᱟᱜᱼᱟ, 800 GM᱾ ᱛᱚ ᱱᱚᱣᱟ ᱦᱮᱰᱮᱡ ᱧᱚᱜ ᱞᱮᱱᱠᱷᱟᱱ ᱱᱟᱥᱮᱱᱟᱜ ᱱᱚᱣᱟ ᱵᱚ ᱞᱟᱜᱟᱣᱟ᱾ ᱛᱟᱨᱯᱚᱨᱮ ᱚᱱᱟ ᱯᱚᱨᱮ ᱱᱟᱦᱟᱜ ᱱᱚᱣᱟ ᱵᱚ ᱞᱟᱜᱟᱣᱟ, ᱢᱟᱱᱮ ᱯᱷᱮᱡᱽ ᱵᱟᱭ ᱯᱷᱮᱡᱽ ᱞᱟᱜᱟᱜᱼᱟ᱾ ᱢᱤᱫ ᱫᱷᱟᱣ ᱨᱮᱫᱚ ᱵᱟᱝ ᱞᱟᱜᱟᱜᱼᱟ᱾ ᱢᱤᱫ ᱫᱷᱟᱣ ᱨᱮᱫᱚ ᱵᱟᱭ ᱞᱟᱜᱟᱜᱼᱟ᱾ ᱟᱨ ᱱᱚᱝᱠᱟ ᱚᱡᱚᱜ ᱜᱚᱫ ᱢᱮ ᱱᱟᱦᱟᱜ᱾ ᱚᱱᱠᱟ ᱜᱤᱧ ᱚᱡᱚᱜᱟ, ᱟᱫᱚ ᱱᱟᱦᱟᱜ ᱪᱮᱫ ᱞᱮᱠᱟᱧ ᱚᱡᱚᱜᱟ? ᱴᱷᱤᱠ ᱜᱮᱭᱟ ᱛᱟᱵᱚᱱ᱾ ᱥᱚᱨᱵᱚᱛ ᱤᱧ ᱵᱮᱱᱟᱣ ᱧᱚᱜ ᱟᱢ ᱵᱷᱟᱹᱜᱤ ᱧᱚᱜ᱾ ᱥᱚᱨᱵᱚᱛ ᱦᱚᱸᱭ ᱛᱮᱭᱟᱨ ᱧᱟᱢᱟ᱾ ᱞᱮᱢᱵᱩ ᱯᱩᱫᱽᱱᱟᱹ᱾ ᱱᱚᱜᱼᱚᱭ ᱱᱚᱝᱠᱟ ᱛᱟᱵᱚᱱ ᱥᱩᱱᱩᱢ ᱵᱮᱱᱟᱣ ᱦᱩᱭᱮᱱᱟ ᱟᱨ ᱱᱤᱛᱚᱝ ᱫᱚ ᱨᱟᱲᱮᱡ ᱮᱱᱟ᱾ ᱟᱬᱜᱚ ᱠᱟᱛᱮᱱ ᱟᱹᱰᱤ ᱜᱷᱟᱹᱲᱤᱡ ᱜᱮ ᱛᱟᱦᱮᱸᱭᱮᱱᱟ, ᱨᱟᱲᱮᱡ ᱦᱚᱪᱚ ᱠᱮᱜᱼᱟᱹᱧ᱾ ᱨᱟᱲᱮᱡ ᱠᱟᱛᱮᱱ ᱛᱚᱵᱮ ᱱᱟ ᱱᱚᱜᱼᱚ ᱱᱟ ᱵᱚᱛᱚᱞ ᱨᱤᱧ ᱥᱟᱢᱵᱟᱣ ᱠᱮᱜᱼᱟ᱾ ᱱᱚᱜᱼᱚᱭ ᱵᱟᱨᱭᱟ ᱨᱮ, ᱱᱚᱣᱟ ᱫᱚ ᱦᱟᱯᱷ ᱞᱤᱴᱟᱨ ᱠᱟᱛᱮᱱ ᱢᱮᱱᱟᱜᱼᱟ᱾ ᱛᱚ ᱱᱚᱣᱟ ᱨᱮᱱᱟᱝ ᱵᱟᱨᱭᱟ, ᱢᱟᱱᱮ ᱵᱟᱱᱟᱨ ᱛᱮ 1 ᱞᱤᱴᱟᱨ ᱦᱩᱭᱮᱱᱟ ᱟᱨ ᱛᱩᱲᱤ ᱥᱩᱱᱩᱢ ᱟᱫᱷᱟ ᱞᱤᱴᱟᱨ᱾ ᱛᱚ ᱚᱱᱟ ᱨᱮᱱᱟᱝ ᱥᱩᱱᱩᱢ ᱚᱰᱚᱠ ᱮᱱᱟ ᱱᱮᱜᱼᱮ ᱱᱤᱱᱟᱹᱜ 1 ᱞᱤᱴᱟᱨ ᱜᱮ᱾ ᱟᱨ ᱱᱚᱜᱼᱚᱭ ᱜᱤᱱᱟᱹ ᱨᱮ ᱱᱚᱜᱼᱚᱭ ᱛᱟᱨᱟᱝ, ᱱᱚᱣᱟ ᱫᱚ ᱵᱟᱭ ᱥᱟᱦᱚᱵ ᱪᱟᱵᱟ ᱞᱮᱱᱟ᱾ ᱟᱨᱦᱚᱸ ᱱᱚᱰᱮ ᱢᱮᱱᱟᱜ ᱜᱮᱭᱟ, ᱱᱚᱣᱟ ᱱᱚᱰᱮ᱾ ᱛᱚ ᱱᱚᱜᱼᱚᱭ ᱱᱚᱝᱠᱟ ᱛᱟᱵᱚᱱ ᱧᱮᱞᱚᱜ ᱠᱟᱱᱟ ᱱᱚᱣᱟ᱾ ᱟᱨ ᱱᱚᱣᱟ ᱫᱚ ᱱᱟᱦᱟᱜ ᱵᱟᱵᱚᱱ ᱜᱤᱰᱤᱭᱟ, ᱱᱚᱜᱼᱚ ᱱᱚᱣᱟ ᱛᱤᱧ ᱪᱷᱟᱹᱱᱤ ᱠᱮᱜᱼᱟ, ᱪᱟ ᱪᱷᱟᱹᱱᱤᱭᱟᱜ ᱛᱮ᱾ ᱟᱨ ᱪᱩᱸᱜᱤ ᱢᱟ ᱵᱟᱹᱱᱩᱜ ᱟᱹᱱᱤᱡ, ᱥᱟᱠᱟᱢ ᱪᱩᱝᱜᱤᱧ ᱵᱮᱱᱟᱣ ᱞᱮᱜᱼᱟ, ᱱᱚᱣᱟ ᱛᱮ ᱥᱟᱢᱵᱟᱣ ᱠᱮᱜ ᱟᱹᱧ, ᱵᱟᱠᱷᱟᱱ ᱱᱚᱝᱠᱟ ᱢᱟ ᱦᱤᱨᱤᱡᱚᱜᱼᱟ᱾ ᱛᱚ ᱱᱚᱜᱼᱚ ᱱᱚᱝᱠᱟ ᱵᱮᱱᱟᱣ ᱦᱩᱭᱱᱟ᱾ ᱟᱨ ᱱᱚᱣᱟ ᱫᱚ ᱱᱟᱦᱟᱜ ᱛᱟᱵᱚᱱ ᱜᱩᱸᱰᱟᱹ ᱵᱟᱲᱟ ᱧᱚᱜ ᱠᱟᱛᱮᱱ, ᱱᱚᱰᱮ ᱥᱩᱱᱩᱢ ᱟᱹᱰᱤ ᱡᱳᱨ ᱢᱮᱱᱟᱜᱼᱟ, ᱱᱚᱣᱟ ᱛᱮᱫᱚ ᱱᱟᱦᱟᱜ ᱤᱧ ᱱᱟᱲᱠᱟᱜᱼᱟ᱾ ᱱᱚᱜᱼᱚ ᱱᱚᱝᱠᱟ ᱵᱮᱱᱟᱣ ᱦᱩᱭᱱᱟ ᱫᱮᱥᱤᱭᱟᱜ᱾ ᱟᱨ ᱠᱷᱟᱹᱞᱤ ᱱᱚᱣᱟ ᱵᱮᱱᱟᱣ ᱨᱮᱱᱟᱝ ᱜᱮ ᱯᱩᱨᱟᱹ ᱵᱚᱦᱚᱜ ᱠᱚ ᱠᱷᱟᱨᱟᱯ ᱩᱛᱟᱹᱨᱮᱱᱟ᱾ ᱛᱚ ᱟᱨ ᱚᱱᱠᱟ ᱱᱤᱡᱮ ᱛᱮᱢ ᱵᱮᱱᱟᱣ ᱠᱷᱟᱱ ᱠᱟᱹᱴᱤᱡ ᱵᱮᱥ ᱜᱮᱭᱟ᱾ ᱟᱨ ᱡᱟᱦᱟᱸ ᱠᱚ ᱟᱹᱠᱷᱨᱤᱧᱮᱜᱼᱟ ᱠᱚ, ᱚᱱᱟ ᱢᱟ ᱪᱮᱫ ᱠᱚᱠᱚ ᱢᱮᱥᱟ, ᱦᱳᱭ, ᱱᱚᱣᱟ ᱠᱚᱦᱚᱸ ᱠᱚ ᱢᱮᱥᱟ ᱠᱟᱜ ᱠᱟᱱᱟ᱾ ᱛᱚ ᱟᱠᱚᱣᱟᱜ ᱚᱱᱟ ᱦᱚᱸᱧ ᱦᱟᱛᱟᱣ ᱵᱤᱰᱟᱹᱣ ᱞᱮᱫ ᱛᱟᱦᱮᱱᱚᱜ, ᱛᱚ ᱚᱱᱟ ᱵᱟᱭ ᱠᱟᱹᱢᱤ ᱞᱮᱜᱼᱟ᱾ ᱟᱨ ᱱᱚᱣᱟ ᱫᱚ ᱱᱟᱦᱟᱜ ᱱᱤᱡᱮᱛᱮ ᱵᱮᱱᱟᱣ ᱠᱟᱛᱮᱱ ᱞᱟᱜᱟᱣ ᱦᱩᱭᱩᱜᱼᱟ, ᱪᱮᱫ ᱞᱮᱠᱟ ᱜᱟᱱᱚᱜ ᱠᱟᱱᱟ ᱥᱮ ᱵᱟᱝ ᱜᱮ᱾ ᱛᱚ ᱢᱟᱲᱟᱝ ᱵᱮᱱᱟᱣ ᱞᱮᱫ ᱛᱟᱦᱮᱱᱚᱜ ᱤᱧ, ᱚᱱᱟ ᱫᱚ ᱠᱚᱢ ᱫᱷᱟᱨᱟ ᱜᱮ, ᱦᱟᱯ ᱞᱤᱴᱟᱨ ᱨᱮᱱᱟᱝ ᱵᱮᱱᱟᱣ ᱞᱮᱫ ᱤᱧ, ᱠᱚᱢ ᱫᱷᱟᱨᱟ ᱜᱮ ᱥᱩᱱᱩᱢ ᱧᱟᱢ ᱞᱮᱫ ᱟᱹᱧ ᱱᱤᱭᱟᱹᱛᱮ ᱟᱫᱷᱟ ᱜᱟᱱ᱾ ᱛᱚ ᱚᱱᱟᱧ ᱚᱡᱚᱜ ᱵᱤᱰᱟᱹᱣ ᱠᱮᱜᱼᱟ ᱱᱟᱦᱟᱜ, ᱱᱚᱣᱟ ᱫᱚ ᱥᱮᱠᱮᱱᱰ ᱵᱟᱨ ᱵᱮᱱᱟᱣ ᱦᱩᱭ ᱟᱠᱟᱱᱟ᱾ ᱟᱨ ᱟᱯᱮ ᱦᱚᱸ ᱛᱟᱵᱚᱱ ᱵᱮᱱᱟᱣ ᱯᱮ, ᱟᱨ ᱪᱮᱫ ᱞᱮᱠᱟ ᱯᱮ ᱵᱩᱡᱷᱟᱹᱣ ᱠᱮᱜᱼᱟ ᱠᱚᱢᱮᱱᱴ ᱠᱟᱛᱮ ᱞᱟᱹᱭ ᱯᱮ ᱱᱟᱦᱟᱜ ᱛᱟᱵᱚ᱾ ᱟᱨ ᱠᱩᱥᱤᱭᱟᱜ ᱠᱟᱱ ᱠᱷᱟᱱ ᱯᱮ ᱞᱟᱭᱤᱠ ᱧᱚᱜ ᱠᱟᱜ ᱯᱮ, ᱟᱨ ᱚᱠᱚᱭ ᱠᱚ ᱡᱩᱫᱤ ᱪᱮᱱᱮᱞ ᱛᱟᱵᱚᱱ ᱯᱮ ᱱᱟᱣᱟ ᱜᱮᱭᱟ, ᱮᱱᱠᱷᱟᱱ ᱠᱩᱥᱤᱛᱮ ᱛᱟᱵᱚᱱ ᱥᱟᱵᱥᱠᱨᱟᱭᱤᱵ ᱠᱟᱜ ᱯᱮ᱾ ᱛᱚ ᱱᱚᱰᱮ ᱜᱮ ᱢᱩᱪᱟᱹᱫ ᱠᱟᱜ ᱠᱟᱱᱟ ᱵᱚᱱ, ᱟᱨ ᱢᱩᱪᱟᱹᱫ ᱨᱮ ᱤᱧ ᱯᱟᱦᱴᱟ ᱥᱮᱱ ᱠᱷᱚᱱᱟᱜ ᱡᱚᱛᱚ ᱠᱚᱜᱮ ᱡᱚᱦᱟᱨ ᱜᱮ᱾